ᱱᱩᱠᱩ ᱫᱚ ᱡᱟᱦᱟᱸᱢ ᱞᱟᱹᱭ ᱠᱮᱫ ᱠᱚᱣᱟ, ᱦᱮᱸ᱾ ᱚᱱᱠᱟ ᱜᱮ ᱱᱩᱠᱩ ᱫᱚ ᱡᱟᱦᱮᱨ ᱨᱮᱱ ᱠᱟᱱᱟ ᱠᱚ᱾ ᱡᱟᱦᱮᱨ ᱨᱮᱱ᱾ ᱟᱪᱪᱷᱟ᱾ ᱟᱪᱪᱷᱟ, ᱟᱨᱦᱚᱸ ᱡᱟᱦᱮᱨ ᱨᱮᱜᱮ ᱟᱨᱦᱚᱸ ᱛᱷᱟᱱ ᱢᱮᱱᱟᱜᱼᱟ᱾ ᱟᱪᱪᱷᱟ, ᱟᱪᱪᱷᱟ᱾ ᱟᱫᱚ ᱱᱚᱜᱼᱚ ᱱᱚᱣᱟᱴᱟᱜ ᱛᱷᱟᱱ ᱱᱚᱜᱼᱚᱭ᱾ ᱟᱪᱪᱷᱟ᱾ ᱱᱩᱠᱩ ᱱᱚᱣᱟ ᱫᱚ ᱢᱟᱜ ᱢᱚᱬᱮ ᱛᱷᱟᱱ ᱠᱟᱱᱟ᱾ ᱟᱪᱪᱷᱟ᱾ ᱟᱫᱚ ᱱᱚᱣᱟ ᱫᱚ ᱢᱟᱜ ᱢᱚᱬᱮ ᱛᱷᱟᱱ ᱫᱚ ᱱᱚᱣᱟ ᱫᱚ 5 ᱵᱚᱪᱷᱚᱨ ᱨᱮ ᱱᱚᱰᱮ ᱫᱚ ᱯᱩᱡᱟᱹ ᱦᱩᱭᱩᱜ ᱠᱟᱱᱟ᱾ 5 ᱵᱚᱪᱷᱚᱨ ᱨᱮ? 5 ᱵᱚᱪᱷᱚᱨ ᱨᱮ ᱱᱚᱰᱮ ᱫᱚ ᱫᱟᱲᱮ ᱫᱚᱭ ᱧᱟᱢᱟ᱾ ᱦᱮᱸ, ᱱᱚᱰᱮ ᱫᱚ ᱭᱟᱱᱤ ᱵᱚᱞᱮ, ᱱᱚᱰᱮ ᱫᱚ ᱵᱚᱞᱮ ᱵᱚᱪᱷᱚᱨ ᱯᱤᱪᱷᱟᱹ ᱫᱚ ᱯᱩᱡᱟᱹ ᱫᱚ ᱵᱟᱝ ᱦᱩᱭᱩᱜᱼᱟ᱾ ᱵᱟᱝ, 5 ᱵᱚᱪᱷᱚᱨ ᱨᱮ ᱯᱩᱡᱟᱹ ᱱᱚᱰᱮ ᱫᱚ ᱦᱩᱭᱩᱜᱼᱟ᱾ 5 ᱵᱚᱪᱷᱚᱨ ᱵᱟᱫ ᱨᱮ? ᱦᱮᱸ, 5 ᱵᱚᱪᱷᱚᱨ ᱵᱟᱫ ᱨᱮ ᱢᱟᱜ ᱢᱚᱬᱮ ᱯᱩᱡᱟᱹ ᱦᱩᱭᱩᱜᱼᱟ᱾ ᱟᱪᱪᱷᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱚᱱᱛᱚᱨ ᱟᱹᱨᱥᱤ ᱨᱮ᱾ ᱟᱨ ᱤᱧ ᱛᱤᱦᱤᱧ ᱢᱤᱱᱟᱹᱧᱟ ᱱᱚᱰᱮ, ᱚᱠᱟ ᱫᱚ ᱜᱟᱱᱫᱷᱤᱜᱨᱟᱢ ᱠᱷᱚᱡ ᱵᱟᱜᱟᱞ ᱨᱮ, ᱱᱚᱰᱮ ᱠᱩᱞᱦᱩᱣᱟᱹ ᱟᱛᱳ᱾ ᱟᱨ ᱡᱟᱦᱟᱸ ᱫᱚ ᱱᱚᱰᱮ ᱯᱟᱛᱷᱟᱨᱜᱟᱸᱣᱟ ᱯᱨᱚᱠᱷᱚᱸᱰ ᱯᱟᱲᱟᱜ ᱠᱟᱱᱟ, ᱟᱨ ᱡᱮᱞᱟ ᱫᱚ ᱜᱳᱰᱰᱟ, ᱡᱷᱟᱲᱠᱷᱚᱸᱰ᱾ ᱟᱫᱚ ᱪᱤᱞᱨᱟᱹ ᱯᱚᱧᱪᱟᱭᱮᱛ ᱫᱚ ᱯᱟᱲᱟᱜ ᱠᱟᱱᱟ᱾ ᱟᱫᱚ ᱚᱸᱰᱮ ᱜᱤᱧ ᱦᱮᱡ ᱟᱠᱟᱱᱟ, ᱟᱨ ᱡᱟᱦᱟᱸ ᱱᱚᱰᱮ ᱯᱮ ᱧᱮᱞᱮᱫ ᱠᱟᱱ, ᱱᱚᱰᱮ ᱫᱚ ᱱᱚᱜᱼᱚᱭ, ᱱᱚᱣᱟ ᱫᱚ ᱡᱟᱦᱮᱨ ᱛᱷᱟᱱ ᱠᱟᱱᱟ᱾ ᱟᱨ ᱱᱚᱰᱮ ᱡᱟᱦᱮᱨ ᱛᱷᱟᱱ ᱴᱷᱮᱡ ᱜᱤᱧ ᱦᱮᱡ ᱟᱠᱟᱱᱟ᱾ ᱱᱚᱜᱼᱚᱭ ᱟᱹᱰᱤ ᱩᱛᱟᱹᱨ ᱱᱟᱦᱟᱜ ᱦᱟᱱᱮ ᱦᱟᱸᱰᱮ ᱢᱤᱫᱴᱮᱡ, ᱦᱟᱱᱛᱮ ᱩᱫᱩᱜ ᱢᱮ, ᱦᱟᱸᱰᱮ ᱢᱤᱫᱴᱮᱡ ᱛᱷᱟᱱ ᱢᱮᱱᱟᱜᱼᱟ, ᱟᱨ ᱱᱚᱰᱮ ᱢᱤᱫᱴᱮᱡ ᱢᱮᱱᱟᱜᱼᱟ, ᱱᱚᱰᱮ ᱦᱚᱸ ᱛᱷᱟᱱ ᱢᱮᱱᱟᱜᱼᱟ ᱢᱤᱫᱴᱮᱡ, ᱟᱨ ᱱᱚᱰᱮ ᱦᱚᱸ ᱢᱮᱱᱟᱜᱼᱟ, ᱟᱨ ᱦᱟᱱᱮ ᱦᱟᱸᱰᱮ ᱦᱚᱸ ᱢᱮᱱᱟᱜᱼᱟ᱾ ᱟᱨ ᱱᱚᱝᱠᱟᱛᱮ ᱱᱚᱜᱼᱚᱭ ᱟᱹᱰᱤ ᱢᱚᱡᱽ ᱥᱟᱯᱷ ᱥᱩᱛᱨᱟ ᱢᱮᱱᱟᱜᱼᱟ᱾ ᱟᱨ ᱱᱚᱰᱮ ᱪᱟᱨᱚ ᱛᱚᱨᱚᱯ ᱱᱚᱰᱮ ᱵᱟᱣᱩᱱᱰᱟᱨᱤ ᱢᱮᱱᱟᱜᱼᱟ᱾ ᱟᱨ ᱱᱚᱰᱮ ᱩᱞ ᱫᱟᱨᱮ ᱠᱚ ᱟᱨ ᱱᱚᱜᱼᱚᱭ ᱥᱟᱨᱡᱚᱢ ᱫᱟᱨᱮ ᱠᱚ ᱱᱚᱣᱟ ᱠᱚᱨᱮ ᱠᱚ ᱨᱚᱦᱚᱭ ᱠᱟᱜᱼᱟ᱾ ᱥᱟᱨᱡᱚᱢ ᱫᱟᱨᱮ ᱠᱚ᱾ ᱟᱨ ᱱᱚᱣᱟ ᱠᱚᱨᱮ ᱱᱚᱜᱼᱚᱭ ᱵᱚᱞᱮ ᱱᱚᱰᱮ ᱢᱟᱨᱮ ᱫᱟᱨᱮ ᱫᱚ ᱱᱟᱦᱟᱜ ᱵᱟᱹᱱᱩᱜᱼᱟ, ᱢᱟᱨᱮ ᱡᱟᱦᱟᱸ ᱥᱟᱨᱡᱚᱢ ᱫᱟᱨᱮ, ᱱᱚᱰᱮ ᱫᱚ ᱱᱟᱣᱟ ᱜᱮ ᱱᱚᱜᱼᱚᱭ ᱠᱚ ᱤᱭᱟᱹᱣ ᱠᱟᱫᱟ ᱟᱨ ᱱᱚᱰᱮ ᱠᱚ ᱵᱟᱣᱩᱱᱰᱟᱨᱤ ᱠᱟᱫᱟ᱾ ᱟᱨ ᱩᱞ ᱫᱟᱨᱮ ᱠᱚ ᱢᱮᱱᱟᱜᱼᱟ ᱟᱨ ᱱᱚᱜᱼᱚᱭ ᱱᱚᱝᱠᱟ ᱱᱚᱜᱼᱚᱭ ᱛᱷᱟᱱ ᱠᱚ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱫᱚ ᱱᱚᱣᱟ ᱱᱟᱦᱟᱜ ᱛᱷᱚᱲᱟ ᱱᱚᱣᱟ ᱟᱞᱟᱜᱽ ᱠᱤᱥᱤᱢ, ᱡᱟᱦᱟᱸ ᱠᱚᱨᱮ ᱤᱧ ᱧᱮᱞ ᱵᱟᱲᱟᱣ ᱠᱟᱫᱟ ᱡᱟᱦᱮᱨ ᱛᱷᱟᱱ, ᱱᱚᱰᱮ ᱫᱚ ᱦᱟᱸᱜ ᱚᱱᱟ ᱠᱷᱚᱡ ᱫᱚ ᱠᱩᱪ ᱟᱞᱟᱜᱽ ᱤᱧ ᱧᱮᱞ ᱮᱫᱟ᱾ ᱱᱚᱰᱮ ᱟᱭᱢᱟ ᱩᱛᱟᱹᱨ ᱛᱷᱟᱱ ᱦᱚᱸᱠᱚ ᱵᱮᱱᱟᱣ ᱠᱟᱫᱟ, ᱟᱨ ᱡᱟᱦᱟᱸ ᱫᱟᱨᱮ ᱠᱚ ᱵᱤᱨ ᱜᱟᱡᱟᱲ ᱱᱚᱝᱠᱟ ᱢᱮᱱᱟᱜᱼᱟ ᱡᱟᱦᱮᱨ ᱛᱷᱟᱱ, ᱟᱨ ᱱᱚᱰᱮ ᱟᱹᱰᱤ ᱢᱚᱡᱽ ᱥᱟᱯᱷ ᱥᱩᱛᱨᱟᱧ ᱧᱮᱞ ᱮᱫᱟ᱾ ᱟᱨ ᱱᱚᱰᱮ ᱱᱟᱦᱟᱜ ᱪᱮᱫ ᱠᱚ ᱛᱷᱟᱱ ᱠᱟᱱᱟ, ᱱᱚᱣᱟ ᱠᱚ ᱵᱟᱨᱮ ᱛᱮᱜᱮ ᱛᱮᱦᱮᱧ ᱤᱧ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱱᱚᱰᱮ ᱱᱟᱦᱟᱜ ᱢᱮᱱᱟᱜ ᱠᱚᱣᱟ ᱱᱩᱠᱩ ᱱᱚᱰᱮᱱ ᱠᱚ, ᱛᱚᱵᱮ ᱡᱚᱛᱚ ᱠᱷᱚᱡ ᱢᱟᱲᱟᱝ ᱨᱮ ᱡᱚᱦᱟᱨ ᱜᱮ᱾ ᱦᱮᱸ, ᱡᱤᱭᱟᱹᱱ ᱢᱟᱨᱟᱝ ᱵᱩᱨᱩ᱾ ᱞᱟᱦᱟᱨᱮ ᱟᱢᱟᱜ ᱩᱯᱨᱩᱢ ᱞᱟᱹᱭ ᱛᱟᱞᱟᱝ ᱢᱮ᱾ ᱤᱧ ᱫᱚ ᱱᱚᱰᱮ ᱠᱩᱞᱦᱩᱣᱟᱹ ᱨᱮᱱ ᱠᱟᱹᱱᱟᱹᱧ, ᱛᱨᱤᱵᱷᱩᱵᱚᱱ ᱦᱟᱸᱥᱫᱟ᱾ ᱟᱪᱪᱷᱟ᱾ ᱟᱨ ᱡᱮᱞᱟ ᱯᱟᱨᱜᱟᱱᱟ ᱦᱚᱸ ᱠᱟᱹᱱᱟᱹᱧ, ᱜᱚᱰᱰᱟ ᱡᱮᱞᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱦᱚᱸ ᱠᱟᱹᱱᱟᱹᱧ᱾ ᱟᱪᱪᱷᱟ᱾ ᱟᱨ ᱱᱚᱣᱟ ᱵᱤᱫᱤᱱ ᱫᱷᱚᱨᱚᱢ ᱨᱮᱱ ᱱᱟᱭᱠᱮ ᱦᱚᱸ ᱠᱟᱹᱱᱟᱹᱧ᱾ ᱟᱪᱪᱷᱟ᱾ ᱫᱤᱥᱚᱢ ᱱᱟᱭᱠᱮ ᱦᱚᱸ ᱠᱟᱹᱱᱟᱹᱧ᱾ ᱟᱫᱚ ᱱᱚᱜᱼᱚᱭ ᱮᱱᱛᱮ ᱱᱚᱜᱼᱚᱭ ᱱᱚᱣᱟ, ᱱᱚᱜᱼᱚᱭ ᱞᱮ ᱯᱩᱡᱟᱹ ᱵᱟᱲᱟᱭᱮᱫ ᱠᱟᱱ ᱵᱚᱸᱜᱟ ᱵᱩᱨᱩ ᱱᱩᱠᱩ ᱠᱚ ᱢᱮᱱᱟᱜ ᱠᱚ᱾ ᱟᱪᱪᱷᱟ, ᱱᱚᱰᱮ ᱦᱟᱸᱜ ᱟᱢ ᱟᱭᱢᱟ ᱰᱷᱮᱨ ᱦᱩᱫᱟᱹ ᱨᱮᱢ ᱞᱟᱹᱭᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱦᱚᱸ ᱡᱮᱞᱟ ᱯᱟᱨᱜᱟᱱᱟ ᱠᱟᱱᱟᱢ, ᱟᱨ ᱥᱟᱶᱛᱮ ᱚᱠᱟ ᱫᱚ ᱵᱤᱫᱤᱱ ᱫᱷᱚᱨᱚᱢ ᱨᱮᱱ᱾ ᱵᱤᱫᱤᱱ ᱫᱷᱚᱨᱚᱢ ᱨᱮᱱ ᱱᱟᱭᱠᱮ ᱦᱚᱸ ᱠᱟᱱᱟᱢ᱾ ᱱᱟᱭᱠᱮ ᱦᱚᱸ ᱠᱟᱹᱱᱟᱹᱧ᱾ ᱟᱨ ᱵᱤᱫᱤᱱ ᱫᱷᱚᱨᱚᱢ ᱨᱮᱱ ᱥᱚᱫᱚᱥ ᱦᱚᱸ ᱠᱟᱱᱟᱹᱧ᱾ ᱟᱪᱪᱷᱟ, ᱥᱚᱫᱚᱥᱥᱚ ᱦᱚᱸ ᱠᱟᱱᱟᱢ᱾ ᱦᱮᱸ᱾ ᱟᱫᱚ ᱱᱚᱰᱮ ᱱᱟᱦᱟᱜ ᱱᱚᱜᱼᱚᱭ ᱡᱟᱦᱟᱸᱧ ᱦᱮᱡ ᱟᱠᱟᱱᱟ ᱱᱚᱰᱮ, ᱟᱨ ᱱᱚᱜᱼᱚᱭ ᱧᱟᱯᱟᱢ ᱠᱮᱫ ᱢᱮᱭᱟ ᱟᱢ ᱦᱚᱸ, ᱟᱨ ᱱᱚᱰᱮ ᱱᱟᱦᱟᱜ ᱟᱢᱟᱜ ᱡᱟᱭᱜᱟ ᱨᱮ ᱱᱚᱰᱮ ᱡᱟᱦᱟᱸ ᱡᱟᱦᱮᱨ ᱛᱷᱟᱱ ᱠᱟᱱᱟ, ᱯᱩᱨᱟᱹ ᱟᱹᱰᱤ ᱢᱚᱡᱽ ᱵᱟᱣᱩᱱᱰᱟᱨᱤᱧ ᱧᱮᱞ ᱮᱫᱟ, ᱟᱨ ᱱᱚᱰᱮ ᱵᱟᱣᱩᱱᱰᱟᱨᱤ ᱢᱮᱱᱟᱜᱼᱟ, ᱟᱨ ᱥᱟᱶᱛᱮ ᱱᱚᱜᱼᱚᱭ ᱟᱞᱟᱜᱽ ᱠᱤᱥᱤᱢ ᱱᱚᱰᱮ ᱥᱟᱯ ᱥᱩᱛᱨᱟ ᱦᱚᱸᱧ ᱧᱮᱞ ᱮᱫᱟ, ᱟᱨ ᱥᱟᱶᱛᱮ ᱢᱟᱨᱮᱭᱟᱜ ᱡᱟᱦᱟᱸ ᱚᱠᱟ ᱫᱚ ᱱᱚᱣᱟ ᱥᱟᱨᱡᱚᱢ ᱫᱟᱨᱮ ᱠᱟᱱᱟ, ᱚᱱᱟ ᱠᱚᱫᱚ ᱵᱟᱹᱱᱩᱜᱼᱟ, ᱱᱟᱣᱟ ᱛᱮ ᱟᱹᱰᱤ ᱢᱚᱡᱽ ᱱᱚᱜᱼᱚᱭ ᱯᱮ ᱫᱟᱨᱮ ᱠᱟᱫᱟ᱾ ᱟᱨ ᱱᱚᱰᱮ ᱱᱟᱦᱟᱜ ᱟᱭᱢᱟ ᱩᱛᱟᱹᱨ ᱛᱷᱟᱱ ᱠᱚᱧ ᱧᱮᱞ ᱮᱫᱟ, ᱟᱨ ᱡᱟᱦᱟᱸ ᱠᱚᱨᱮ ᱵᱟᱹᱧ ᱧᱮᱞ ᱵᱟᱲᱟ ᱟᱠᱟᱫᱟ, ᱱᱚᱝᱠᱟ ᱡᱟᱦᱟᱸ ᱠᱚ ᱡᱟᱦᱮᱨ ᱢᱮᱱᱟᱜᱼᱟ, ᱟᱭᱢᱟ ᱩᱛᱟᱹᱨ ᱛᱷᱟᱱ ᱱᱚᱝᱠᱟ ᱵᱟᱹᱧ ᱧᱮᱞ ᱟᱠᱟᱫᱼᱟ᱾ ᱟᱫᱚ ᱱᱚᱣᱟ ᱡᱟᱦᱟᱸ ᱯᱩᱡᱟᱹ ᱡᱟᱭᱜᱟᱧ ᱧᱮᱞ ᱮᱫᱟ, ᱱᱚᱰᱮ ᱟᱭᱢᱟ ᱩᱛᱟᱹᱨ ᱢᱮᱱᱟᱜᱼᱟ᱾ ᱟᱫᱚ ᱱᱚᱣᱟ ᱫᱚ ᱦᱟᱸᱜ ᱪᱮᱫ ᱞᱮᱠᱟ ᱨᱮ ᱢᱮᱱᱟᱜᱼᱟ? ᱦᱚᱸ᱾ ᱱᱚᱣᱟ ᱧᱮᱞᱚᱜ ᱠᱟᱱ ᱱᱚᱣᱟᱴᱟᱜ᱾ ᱟᱪᱪᱷᱟ᱾ ᱱᱚᱣᱟ ᱫᱚ ᱡᱟᱦᱮᱨ ᱛᱷᱟᱱ ᱠᱟᱱᱟ᱾ ᱢᱩᱞ ᱛᱷᱟᱱ ᱫᱚ ᱡᱟᱦᱮᱨ ᱨᱮᱭᱟᱜ ᱢᱩᱞ ᱛᱷᱟᱱ, ᱱᱚᱣᱟ ᱫᱚ ᱡᱟᱦᱮᱨ ᱛᱷᱟᱱ ᱠᱟᱱᱟ᱾ ᱟᱪᱪᱷᱟ᱾ ᱱᱚᱣᱟ ᱫᱚ ᱡᱟᱦᱮᱨ ᱛᱷᱟᱱ? ᱡᱟᱦᱮᱨ ᱛᱷᱟᱱ᱾ ᱟᱫᱚ ᱡᱟᱦᱮᱨ ᱛᱷᱟᱱ ᱨᱮ ᱱᱚᱰᱮ ᱫᱚ ᱦᱟᱹᱱᱤ ᱦᱟᱱᱟ ᱢᱩᱪᱟᱹᱫ ᱨᱮ ᱢᱮᱱᱟᱭ᱾ ᱟᱪᱪᱷᱟ᱾ ᱯᱟᱹᱦᱤᱞ ᱨᱮ ᱩᱱᱤ ᱫᱚ ᱡᱟᱦᱮᱨ ᱮᱨᱟ ᱠᱟᱱᱟ᱾ ᱚᱱᱟ ᱠᱷᱚᱱ ᱱᱩᱭᱴᱟᱜ ᱫᱚ ᱜᱚᱸᱥᱟᱭ ᱮᱨᱟ᱾ ᱟᱪᱪᱷᱟ᱾ ᱚᱱᱟ ᱠᱷᱚᱱ ᱱᱩᱭᱴᱟᱜ ᱫᱚ ᱢᱚᱬᱮ ᱠᱚ ᱛᱩᱨᱩᱭ ᱠᱚ᱾ ᱟᱪᱪᱷᱟ᱾ ᱚᱱᱟ ᱠᱷᱚᱱ ᱱᱩᱭᱴᱟᱜ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱟᱱᱟ ᱠᱤᱱ᱾ ᱚᱱᱟ ᱠᱷᱚᱱ ᱱᱩᱭ ᱢᱩᱪᱟᱹᱫ ᱩᱛᱟᱹᱨ ᱨᱮ ᱫᱟᱹᱠᱷᱤᱱ ᱨᱮ ᱢᱮᱱᱟᱭ, ᱱᱩᱭ ᱫᱚᱭ ᱢᱟᱨᱟᱝ ᱵᱩᱨᱩ ᱠᱟᱱᱟ᱾ ᱟᱪᱪᱷᱟ, ᱱᱩᱠᱩ ᱫᱚ ᱡᱟᱦᱮᱨ ᱨᱮᱱ ᱵᱚᱸᱜᱟ ᱠᱟᱱᱟ ᱠᱚ᱾ ᱡᱟᱦᱮᱨ ᱨᱮᱱ ᱵᱚᱸᱜᱟ ᱠᱟᱱᱟ᱾ ᱟᱪᱪᱷᱟ, ᱱᱩᱠᱩ ᱫᱚ ᱡᱟᱦᱮᱨ ᱨᱮᱱ ᱡᱟᱦᱟᱸ ᱢᱚᱬᱮ ᱜᱚᱴᱮᱡ, ᱦᱮᱸ, ᱢᱚᱬᱮ ᱜᱚᱴᱮᱡ ᱢᱮᱱᱟᱜ ᱠᱚᱣᱟ᱾ ᱦᱮᱸ᱾ ᱱᱩᱠᱩ ᱫᱚ ᱡᱟᱦᱟᱸᱢ ᱞᱟᱹᱭ ᱠᱮᱫ ᱠᱚᱣᱟ, ᱦᱮᱸ᱾ ᱚᱱᱠᱟ ᱜᱮ ᱱᱩᱠᱩ ᱫᱚ ᱡᱟᱦᱮᱨ ᱨᱮᱱ ᱠᱟᱱᱟ ᱠᱚ᱾ ᱡᱟᱦᱮᱨ ᱨᱮᱱ᱾ ᱟᱪᱪᱷᱟ᱾ ᱟᱪᱪᱷᱟ, ᱟᱨᱦᱚᱸ ᱡᱟᱦᱮᱨ ᱨᱮᱜᱮ ᱟᱨᱦᱚᱸ ᱛᱷᱟᱱ ᱢᱮᱱᱟᱜᱼᱟ᱾ ᱟᱪᱪᱷᱟ, ᱟᱪᱪᱷᱟ᱾ ᱟᱫᱚ ᱱᱚᱜᱼᱚ ᱱᱚᱣᱟᱴᱟᱜ ᱛᱷᱟᱱ ᱱᱚᱜᱼᱚᱭ᱾ ᱟᱪᱪᱷᱟ, ᱟᱨᱦᱚᱸ ᱞᱟᱦᱟ ᱥᱮᱫ, ᱟᱪᱪᱷᱟ, ᱱᱚᱝᱠᱟ ᱵᱚᱱ ᱧᱮᱞ ᱤᱫᱤᱭᱟ᱾ ᱱᱚᱰᱮ ᱯᱮᱭᱟ ᱵᱚᱸᱜᱟ ᱱᱚᱰᱮ ᱢᱮᱱᱟᱜ ᱠᱚᱣᱟ᱾ ᱟᱪᱪᱷᱟ᱾ ᱟᱫᱚ ᱱᱚᱜᱼᱚ ᱱᱚᱰᱮ ᱯᱮᱭᱟ ᱵᱚᱸᱜᱟ ᱢᱮᱱᱟᱜ ᱠᱚᱣᱟ᱾ ᱱᱩᱠᱩ, ᱱᱚᱣᱟ ᱫᱚ ᱠᱟᱱᱟ ᱮᱨᱚᱜ ᱛᱷᱟᱱ, ᱚᱠᱟ ᱫᱚ ᱟᱵᱚ ᱵᱚᱱ ᱮᱨᱚᱜ ᱵᱚᱱ ᱯᱩᱡᱟᱹ ᱢᱟᱲᱟᱝᱟ, ᱤᱥᱠᱮ ᱵᱟᱫ ᱜᱮ ᱮᱨ ᱟᱯᱷᱚᱨᱟᱵᱚᱱ᱾ ᱟᱪᱪᱷᱟ᱾ ᱚᱱᱟ ᱤᱭᱟᱹᱛᱮ ᱮᱨᱚᱜ ᱛᱷᱟᱱ ᱫᱚ᱾ ᱟᱪᱪᱷᱟ᱾ ᱟᱫᱚ ᱱᱩᱠᱩ ᱵᱚᱸᱜᱟ ᱵᱩᱨᱩ ᱯᱮᱭᱟ ᱢᱮᱱᱟᱜ ᱠᱚᱣᱟ᱾ ᱟᱫᱚ ᱱᱟᱹᱭᱴᱟᱜ ᱦᱟᱹᱱᱤ ᱦᱟᱱᱟ ᱟᱲᱮ ᱨᱮ ᱢᱮᱱᱟᱭ ᱩᱛᱛᱚᱨ ᱱᱟᱠᱷᱟ ᱨᱮ, ᱩᱱᱤ ᱫᱚ ᱠᱟᱱᱟᱭ ᱯᱟᱨᱜᱟᱱᱟ ᱵᱟᱵᱟ᱾ ᱟᱪᱪᱷᱟ᱾ ᱟᱨ ᱱᱩᱭ ᱛᱟᱞᱟ ᱨᱮ ᱢᱮᱱᱟᱭ, ᱱᱩᱭ ᱫᱚ ᱠᱟᱱᱟᱭ ᱢᱟᱨᱟᱝ ᱵᱩᱨᱩ᱾ ᱟᱪᱪᱷᱟ᱾ ᱟᱨ ᱱᱩᱭ ᱱᱚᱣᱟ ᱟᱲᱮ ᱨᱮ ᱢᱮᱱᱟᱭ, ᱫᱟᱹᱠᱷᱤᱱ ᱟᱲᱮ ᱨᱮ, ᱱᱩᱭ ᱫᱚ ᱠᱟᱱᱟᱭ ᱥᱤᱨᱡᱚᱱ ᱴᱷᱟᱹᱠᱩᱨ᱾ ᱟᱪᱪᱷᱟ, ᱱᱚᱰᱮ ᱫᱚ ᱱᱩᱠᱩ ᱯᱮᱭᱟ ᱵᱚᱸᱜᱟ ᱢᱮᱱᱟᱜ ᱠᱚᱣᱟ᱾ ᱦᱮᱸ, ᱟᱫᱚ ᱯᱮᱭᱟ ᱵᱚᱸᱜᱟ ᱱᱩᱠᱩ ᱫᱚ, ᱦᱟᱹᱱᱤ ᱢᱩᱪᱟᱹᱫ, ᱦᱟᱱᱟ ᱢᱩᱪᱟᱹᱫ ᱨᱮ ᱚᱠᱚᱭ ᱫᱚ ᱯᱟᱨᱜᱟᱱᱟ ᱵᱟᱵᱟ᱾ ᱟᱪᱪᱷᱟ᱾ ᱩᱱᱤ ᱫᱚ ᱯᱩᱸᱰ ᱥᱤᱢ, ᱯᱩᱸᱰ ᱥᱟᱺᱰᱤ ᱚᱸᱰᱮ ᱫᱚᱭ ᱧᱟᱢ ᱠᱟᱫᱟ ᱫᱟᱲᱮ ᱫᱚ᱾ ᱯᱩᱸᱰ ᱥᱤᱢ ᱩᱱᱤ ᱫᱚᱭ ᱧᱟᱢ ᱫᱟ ᱫᱟᱲᱮ, ᱦᱮᱸ, ᱫᱟᱲᱮᱭ ᱧᱟᱢ ᱫᱟ᱾ ᱟᱪᱪᱷᱟ᱾ ᱩᱱᱤ ᱞᱮ ᱯᱩᱡᱟᱹ ᱫᱮᱭᱟ᱾ ᱟᱨ ᱱᱩᱭ ᱢᱟᱨᱟᱝ ᱵᱩᱨᱩ ᱫᱚ ᱟᱨᱟᱜ ᱥᱟᱺᱰᱤ᱾ ᱟᱪᱪᱷᱟ᱾ ᱟᱨᱟᱜ ᱥᱤᱢ ᱥᱟᱺᱰᱤ᱾ ᱟᱨ ᱱᱩᱭ ᱥᱤᱨᱡᱚᱱ ᱴᱷᱟᱹᱠᱩᱨ ᱫᱚ ᱱᱩᱭ ᱫᱚ ᱞᱟᱹᱰᱩ, ᱢᱚᱛᱤᱪᱩᱨ ᱞᱟᱹᱰᱩ᱾ ᱟᱪᱪᱷᱟ᱾ ᱱᱚᱣᱟ ᱞᱮ ᱮᱢᱟ ᱠᱚ ᱠᱟᱱᱟ᱾ ᱟᱪᱪᱷᱟ᱾ ᱟᱨᱦᱚᱸ ᱱᱚᱝᱠᱟ ᱜᱮ, ᱟᱪᱪᱷᱟ, ᱟᱨᱦᱚᱸ ᱞᱟᱦᱟ ᱥᱮᱫ ᱱᱚᱜᱼᱚ ᱱᱚᱰᱮ᱾ ᱟᱨᱦᱚᱸ ᱱᱚᱝᱠᱟ ᱜᱮ ᱱᱚᱜᱼᱚ ᱱᱚᱰᱮ, ᱱᱚᱣᱟ, ᱱᱩᱠᱩ ᱦᱚᱸ ᱢᱚᱬᱮ ᱜᱚᱴᱮᱡ ᱢᱮᱱᱟᱜ ᱠᱚᱣᱟ ᱱᱚᱰᱮ᱾ ᱱᱚᱰᱮ ᱫᱚ ᱦᱟᱹᱨᱭᱟᱹᱲ ᱛᱷᱟᱱ ᱠᱟᱱᱟ᱾ ᱱᱚᱰᱮ ᱫᱚ ᱦᱟᱹᱨᱭᱟᱹᱲ ᱛᱷᱟᱱ᱾ ᱦᱟᱹᱨᱭᱟᱹᱲ ᱛᱷᱟᱱ, ᱚᱠᱟ ᱫᱚ ᱦᱩᱨᱩ ᱦᱟᱹᱨᱭᱟᱹᱲᱚᱜ ᱠᱟᱱᱟ᱾ ᱟᱨ ᱟᱵᱚ ᱵᱚᱱ ᱯᱩᱡᱟᱹᱜ ᱠᱟᱱᱟ, ᱦᱩᱨᱩ ᱦᱟᱹᱨᱭᱟᱹᱲ ᱠᱟᱛᱮ ᱵᱚᱱ ᱯᱩᱡᱟᱹᱜ ᱠᱟᱱᱟ, ᱱᱚᱣᱟ ᱫᱚ ᱦᱟᱹᱨᱭᱟᱹᱲ, ᱵᱚᱞᱮ ᱦᱟᱹᱨᱭᱟᱹᱲ ᱯᱩᱡᱟᱹ᱾ ᱟᱫᱚ ᱱᱚᱰᱮ ᱦᱟᱹᱨᱭᱟᱹᱲ ᱯᱩᱡᱟᱹ ᱨᱮ ᱱᱩᱠᱩ ᱡᱮ ᱢᱮᱱᱟᱜ ᱠᱚ, ᱱᱚᱰᱮ ᱫᱚ ᱢᱮᱱᱟᱭᱟ, ᱮᱦᱚᱵ ᱨᱮ ᱢᱮᱱᱟᱭᱟ ᱢᱟᱨᱟᱝ ᱵᱩᱨᱩ, ᱤᱱᱟᱹ ᱠᱟᱛᱮ ᱯᱟᱨᱜᱟᱱᱟ ᱵᱟᱵᱟ, ᱤᱱᱟᱹ ᱠᱟᱛᱮ ᱡᱟᱦᱮᱨ ᱮᱨᱟ, ᱤᱱᱟᱹ ᱠᱟᱛᱮ ᱜᱚᱸᱥᱟᱭ ᱮᱨᱟ, ᱤᱱᱟᱹ ᱠᱟᱛᱮ ᱢᱚᱬᱮ ᱠᱚ ᱛᱩᱨᱩᱭ ᱠᱚ᱾ ᱟᱪᱪᱷᱟ᱾ ᱟᱫᱚ ᱱᱚᱰᱮ ᱫᱚ ᱢᱤᱫᱴᱮᱱ ᱫᱟᱲᱮ ᱜᱮ ᱱᱚᱰᱮ ᱫᱚᱭ ᱧᱟᱢᱮ ᱠᱟᱱᱟ ᱢᱟᱨᱟᱝ ᱵᱩᱨᱩ ᱢᱚᱛᱚ ᱟᱨᱟᱜ ᱥᱟᱺᱰᱤ᱾ ᱟᱪᱪᱷᱟ᱾ ᱟᱨ ᱱᱚᱛᱮ ᱫᱚ ᱡᱚᱛᱚ ᱱᱩᱠᱩ ᱫᱚ ᱯᱩᱱᱩᱱ ᱫᱚ ᱱᱩᱠᱩ ᱫᱚ ᱢᱚᱛᱤᱪᱩᱨ ᱞᱟᱹᱰᱩ ᱠᱚ ᱧᱟᱢ ᱮᱫᱟ᱾ ᱢᱚᱛᱤᱪᱩᱨ ᱞᱟᱹᱰᱩ᱾ ᱢᱚᱛᱤᱪᱩᱨ ᱞᱟᱹᱰᱩ᱾ ᱟᱪᱪᱷᱟ᱾ ᱟᱨ ᱟᱪᱪᱷᱟ, ᱟᱨᱦᱚᱸ ᱱᱚᱜᱼᱚ ᱱᱚᱰᱮ ᱢᱮᱱᱟᱜᱼᱟ ᱯᱟᱨᱜᱟᱱᱟ ᱛᱷᱟᱱ᱾ ᱟᱪᱪᱷᱟ, ᱱᱚᱰᱮ ᱟᱨᱦᱚᱸ ᱢᱤᱫᱴᱮᱡ ᱜᱮᱭᱟ ᱱᱚᱰᱮ ᱫᱚ ᱱᱟᱦᱟᱜ ᱛᱷᱟᱱ᱾ ᱦᱮᱸ, ᱱᱚᱰᱮ ᱫᱚ ᱢᱤᱫᱴᱮᱡ ᱜᱮ ᱡᱟᱦᱟᱸ ᱢᱮᱱᱟᱜᱼᱟ᱾ ᱦᱮᱸ, ᱟᱫᱚ ᱱᱚᱣᱟ ᱢᱤᱫᱴᱮᱡ ᱜᱮ ᱱᱚᱣᱟ ᱛᱷᱟᱱ᱾ ᱦᱮᱸ᱾ ᱱᱚᱣᱟ ᱢᱤᱫᱴᱮᱱ ᱛᱷᱟᱱ ᱫᱚ ᱱᱚᱣᱟ ᱫᱚ ᱵᱚᱞᱮ ᱞᱟᱦᱟ ᱠᱷᱚᱡ ᱜᱮᱠᱚ ᱵᱮᱨᱮᱫ ᱟᱠᱟᱫᱟ᱾ ᱟᱪᱪᱷᱟ᱾ ᱱᱚᱣᱟ ᱫᱚ ᱟᱞᱮ ᱫᱚ ᱵᱟᱞᱮ ᱵᱮᱨᱮᱫ ᱟᱠᱟᱫᱟ᱾ ᱢᱟᱱᱮ ᱟᱢ ᱫᱚ ᱵᱟᱢ ᱵᱮᱨᱮᱫ ᱟᱠᱟᱫᱟ? ᱵᱟᱝ, ᱱᱚᱣᱟ ᱫᱚ ᱞᱟᱦᱟ ᱠᱷᱚᱡ ᱜᱮᱠᱚ ᱵᱮᱨᱮᱫ ᱟᱠᱟᱫ, ᱞᱟᱦᱟ ᱠᱷᱚᱡ ᱱᱤᱝᱠᱟ ᱜᱮ ᱢᱮᱱᱟᱜᱼᱟ᱾ ᱟᱫᱚ ᱱᱚᱛᱮ ᱨᱮ ᱢᱮᱱᱟᱜ ᱛᱮ ᱟᱞᱮ ᱦᱚᱸ ᱯᱟᱨᱜᱟᱱᱟ ᱛᱷᱟᱱ ᱫᱚ ᱵᱟᱞᱮ ᱵᱮᱨᱮᱫ ᱢᱮᱱᱛᱮ ᱵᱚᱱ ᱢᱮᱱᱟᱜ, ᱱᱚᱜᱼᱚᱭ ᱢᱮᱱᱟᱜ ᱜᱮᱭᱟ, ᱱᱩᱭ ᱜᱮᱵᱚᱱ ᱢᱟᱱᱟᱣ ᱜᱟᱱᱟᱣ ᱮᱭᱟ᱾ ᱟᱪᱪᱷᱟ, ᱱᱚᱰᱮ ᱫᱚ ᱦᱟᱸᱜ ᱯᱟᱨᱜᱟᱱᱟ, ᱦᱟᱸ? ᱦᱮᱸ, ᱯᱟᱨᱜᱟᱱᱟ ᱜᱚᱜᱚ ᱵᱟᱵᱟ ᱱᱚᱰᱮ ᱫᱚ ᱢᱮᱱᱟᱜ ᱠᱤᱱᱟ᱾ ᱯᱟᱨᱜᱟᱱᱟ ᱜᱚᱜᱚ ᱵᱟᱵᱟ᱾ ᱦᱮᱸ, ᱟᱫᱚ ᱯᱟᱨᱜᱟᱱᱟ ᱜᱚᱜᱚ ᱵᱟᱵᱟ ᱴᱷᱮᱡ ᱫᱚ ᱱᱚᱰᱮ ᱫᱚ ᱥᱩᱠᱨᱤ ᱯᱟᱹᱴᱷᱤ, ᱟᱪᱪᱷᱟ᱾ ᱚᱠᱟ ᱫᱚ ᱡᱟᱱᱛᱷᱟᱲ ᱯᱩᱡᱟᱹ ᱨᱮ ᱥᱩᱠᱨᱤ ᱯᱟᱹᱴᱷᱤ ᱧᱟᱢ ᱮᱫᱟ᱾ ᱚ, ᱱᱚᱰᱮ ᱫᱚ ᱥᱩᱠᱨᱤ ᱯᱟᱹᱴᱷᱤ᱾ ᱦᱮᱸ, ᱥᱩᱠᱨᱤ ᱯᱟᱹᱴᱷᱤ, ᱡᱟᱱᱛᱷᱟᱲ ᱯᱩᱡᱟᱹ ᱨᱮ᱾ ᱱᱚᱰᱮ ᱫᱚ᱾ ᱟᱨ ᱟᱨᱦᱚᱸ ᱦᱟᱸᱜ ᱱᱚᱰᱮ ᱢᱚᱬᱮ ᱜᱚᱴᱮᱡ ᱛᱷᱟᱱ ᱢᱮᱱᱟᱜᱼᱟ᱾ ᱟᱨᱦᱚᱸ ᱱᱟᱱᱛᱮ ᱟᱹᱜᱩᱭ ᱢᱮ᱾ ᱱᱟᱛᱮ ᱨᱮ ᱱᱟᱦᱟᱜ ᱟᱨᱦᱚᱸ ᱱᱚᱰᱮ ᱢᱤᱫᱴᱮᱡ ᱟᱨᱦᱚᱸ ᱱᱚᱰᱮ ᱛᱷᱟᱱ ᱢᱮᱱᱟᱜᱼᱟ, ᱡᱟᱦᱟᱸ ᱫᱚ ᱱᱚᱰᱮ ᱢᱚᱬᱮ ᱜᱚᱴᱮᱡ ᱱᱟᱦᱟᱜ ᱢᱮᱱᱟᱜ ᱠᱚᱣᱟ᱾ ᱦᱮᱸ, ᱱᱚᱰᱮ ᱢᱚᱬᱮ ᱜᱚᱴᱮᱡ ᱢᱮᱱᱟᱜ ᱠᱚᱣᱟ᱾ ᱢᱚᱬᱮ ᱜᱚᱴᱮᱡ ᱢᱮᱱᱟᱜ ᱠᱚᱣᱟ᱾ ᱦᱮᱸ, ᱱᱚᱰᱮ ᱢᱚᱬᱮ ᱜᱚᱴᱮᱡ ᱢᱮᱱᱟᱜ ᱠᱚᱣᱟ᱾ ᱱᱩᱠᱩ, ᱱᱚᱣᱟ ᱫᱚ ᱢᱟᱜ ᱢᱚᱬᱮ ᱛᱷᱟᱱ ᱠᱟᱱᱟ᱾ ᱟᱪᱪᱷᱟ᱾ ᱟᱫᱚ ᱱᱚᱣᱟ ᱫᱚ ᱢᱟᱜ ᱢᱚᱬᱮ ᱛᱷᱟᱱ ᱫᱚ ᱱᱚᱣᱟ ᱫᱚ 5 ᱵᱚᱪᱷᱚᱨ ᱨᱮ ᱱᱚᱰᱮ ᱫᱚ ᱯᱩᱡᱟᱹ ᱦᱩᱭᱩᱜ ᱠᱟᱱᱟ᱾ 5 ᱵᱚᱪᱷᱚᱨ ᱨᱮ᱾ 5 ᱵᱚᱪᱷᱚᱨ ᱨᱮ ᱱᱚᱰᱮ ᱫᱚ ᱫᱟᱲᱮ ᱫᱚᱭ ᱧᱟᱢᱟ᱾ ᱦᱮᱸ, ᱱᱚᱰᱮ ᱫᱚ ᱭᱟᱱᱤ ᱵᱚᱞᱮ, ᱱᱚᱰᱮ ᱫᱚ ᱵᱚᱞᱮ ᱵᱚᱪᱷᱚᱨ ᱯᱤᱪᱷᱟᱹ ᱫᱚ ᱯᱩᱡᱟᱹ ᱫᱚ ᱵᱟᱝ ᱦᱩᱭᱩᱜᱼᱟ᱾ ᱵᱟᱝ, 5 ᱵᱚᱪᱷᱚᱨ ᱨᱮ ᱯᱩᱡᱟᱹ ᱱᱚᱰᱮ ᱫᱚ ᱦᱩᱭᱩᱜᱼᱟ᱾ 5 ᱵᱚᱪᱷᱚᱨ ᱵᱟᱫ ᱨᱮ᱾ ᱦᱮᱸ, 5 ᱵᱚᱪᱷᱚᱨ ᱵᱟᱫ ᱨᱮ ᱢᱟᱜ ᱢᱚᱬᱮ ᱯᱩᱡᱟᱹ ᱦᱩᱭᱩᱜᱼᱟ᱾ ᱟᱪᱪᱷᱟ᱾ ᱟᱫᱚ ᱚᱠᱟ ᱫᱚ 5 ᱵᱚᱪᱷᱚᱨ ᱯᱩᱨᱟᱹᱣ ᱠᱟᱛᱮ ᱚᱠᱟ ᱫᱚ ᱢᱟᱜ ᱢᱚᱬᱮ ᱦᱩᱭᱩᱜ, ᱩᱱ ᱨᱮᱫᱚ ᱱᱚᱣᱟ ᱡᱟᱱᱛᱷᱟᱲ ᱯᱩᱡᱟᱹ ᱫᱚ ᱵᱟᱝ ᱦᱩᱭᱩᱜᱼᱟ, ᱢᱟᱜ ᱢᱚᱬᱮ ᱯᱩᱡᱟᱹ ᱦᱩᱭᱩᱜᱼᱟ᱾ ᱟᱫᱚ ᱢᱟᱜ ᱢᱚᱬᱮ ᱯᱩᱡᱟᱹ ᱧᱩᱛᱩᱢ ᱛᱮ ᱚᱸᱰᱮ ᱫᱚ, ᱱᱚᱰᱮ ᱫᱚ ᱡᱚᱛᱚ ᱜᱮ ᱱᱚᱰᱮ ᱫᱚ ᱢᱩᱛᱤᱪᱩᱨ ᱞᱟᱹᱰᱩ ᱠᱚ ᱧᱟᱢᱟ᱾ ᱡᱚᱛᱚ ᱢᱩᱛᱤᱪᱩᱨ ᱞᱟᱹᱰᱩ᱾ ᱦᱮᱸ, ᱢᱩᱛᱤᱪᱩᱨ ᱞᱟᱹᱰᱩ᱾ ᱟᱫᱚ ᱟᱨ ᱢᱤᱫᱴᱮᱱ ᱟᱨᱟᱜ ᱥᱤᱢ ᱥᱟᱺᱰᱤ ᱞᱟᱜᱟᱜᱼᱟ ᱢᱟᱜ ᱢᱚᱬᱮ ᱧᱩᱛᱩᱢ ᱛᱮ, ᱩᱱᱤ ᱫᱚ ᱢᱟᱹᱡᱷᱤ ᱛᱷᱟᱱ ᱨᱮ ᱞᱟᱜᱟᱜ ᱠᱟᱱᱟ᱾ ᱟᱪᱪᱷᱟ᱾ ᱚᱸᱰᱮ ᱢᱟᱹᱡᱷᱤ ᱛᱷᱟᱱ ᱨᱮ ᱯᱩᱡᱟᱹ ᱦᱩᱭᱩᱜᱼᱟ ᱢᱟᱜ ᱢᱚᱬᱮ ᱧᱩᱛᱩᱢ ᱛᱮ᱾ ᱟᱨ ᱱᱩᱠᱩ ᱠᱚ ᱵᱚᱸᱜᱟ ᱵᱩᱨᱩ ᱫᱚ ᱱᱚᱰᱮ ᱫᱚ ᱱᱩᱠᱩ ᱠᱚ ᱢᱮᱱᱟᱜ ᱠᱚᱣᱟ᱾ ᱱᱩᱠᱩ ᱠᱚ ᱢᱟᱜ ᱢᱚᱬᱮ ᱛᱷᱟᱱ ᱨᱮᱫᱚ ᱦᱟᱹᱱᱤ ᱦᱟᱱᱟ ᱨᱮ ᱢᱮᱱᱟᱭ ᱩᱛᱟᱹᱨ ᱱᱟᱠᱷᱟ ᱨᱮ, ᱩᱱᱠᱩ ᱫᱚ ᱢᱚᱬᱮ ᱠᱚ ᱛᱩᱨᱩᱭ ᱠᱚ ᱠᱟᱱᱟ ᱠᱚ᱾ ᱟᱪᱪᱷᱟ᱾ ᱟᱨ ᱱᱚᱰᱮ ᱫᱚ ᱡᱟᱦᱮᱨ ᱮᱨᱟ, ᱜᱚᱸᱥᱟᱭ ᱮᱨᱟ, ᱟᱨ ᱱᱩᱭ ᱫᱚ ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱ ᱫᱚ ᱢᱟᱨᱟᱝ ᱵᱩᱨᱩ᱾ ᱢᱟᱨᱟᱝ ᱵᱩᱨᱩ᱾ ᱱᱩᱠᱩ ᱜᱮ ᱢᱚᱛᱞᱚᱵ ᱦᱟᱸᱰᱮ ᱱᱟᱰᱮ ᱡᱚᱛᱚ ᱩᱞᱟᱹᱴ ᱯᱷᱮᱨ ᱨᱮ ᱢᱮᱱᱟᱜ ᱠᱚᱣᱟ᱾ ᱟᱫᱚ ᱡᱚᱛᱚ ᱡᱟᱭᱜᱟ ᱨᱮ ᱵᱟᱰᱟᱭ ᱨᱮᱭᱟᱜ ᱯᱷᱮᱨ ᱠᱟᱱᱟ ᱡᱮ ᱵᱚᱞᱮ ᱚᱠᱚᱭ ᱚᱠᱚᱭ ᱚᱠᱟ ᱥᱚᱢᱚᱭ ᱨᱮ ᱚᱠᱚᱭ ᱠᱚ ᱧᱟᱢᱟ, ᱚᱠᱟ ᱯᱩᱡᱟᱹ ᱨᱮ ᱚᱠᱚᱭ ᱠᱚ ᱧᱟᱢᱟ, ᱚᱱᱟ ᱤᱭᱟᱹᱛᱮ ᱛᱷᱟᱱ ᱫᱚ ᱟᱞᱮ ᱫᱚᱞᱮ ᱡᱩᱫᱟᱹᱣ ᱟᱠᱟᱫᱼᱟ᱾ ᱟᱨ ᱚᱱᱟ ᱤᱭᱟᱹᱛᱮ ᱱᱩᱠᱩ ᱫᱚ ᱦᱟᱸᱰᱮ ᱱᱟᱰᱮ ᱩᱱᱟᱹᱜ ᱴᱷᱮᱡ ᱛᱷᱟᱱ ᱫᱚᱞᱮ ᱵᱮᱱᱟᱣ ᱟᱠᱟᱫᱟ᱾ ᱵᱚᱞᱮ ᱡᱟᱦᱟᱸ ᱥᱚᱢᱚᱭ ᱨᱮ ᱚᱠᱚᱭ ᱠᱚ ᱯᱩᱡᱟᱹ ᱠᱚ ᱧᱟᱢᱟ, ᱩᱱᱠᱩ ᱩᱱᱠᱩ ᱯᱮ, ᱦᱮᱸ, ᱩᱱᱠᱩ, ᱦᱮᱸ᱾ ᱟᱞᱟᱜᱽ ᱟᱞᱟᱜᱽ ᱵᱚᱞᱮ ᱩᱱᱠᱩᱣᱟᱜ ᱤᱭᱟᱹ ᱯᱮ ᱫᱚᱦᱚ ᱟᱠᱟᱫᱟ᱾ ᱟᱞᱟᱜᱽ ᱟᱞᱟᱜᱽ ᱞᱮ ᱫᱚᱦᱚ ᱟᱠᱟᱫᱟ᱾ ᱟᱨ ᱱᱚᱜᱼᱚ ᱱᱚᱣᱟ ᱜᱮ ᱟᱛᱳ ᱨᱮᱱ ᱦᱚᱲ ᱫᱚ ᱠᱚ ᱵᱩᱡᱷᱟᱹᱣ ᱵᱟᱠᱚ ᱧᱟᱢ ᱫᱟᱲᱮᱭᱟᱜ ᱠᱟᱱᱟ᱾ ᱩᱱᱠᱩ ᱫᱚᱠᱚ ᱢᱮᱱᱫᱟ, "ᱟᱯᱮ ᱫᱚ ᱱᱚᱰᱮ ᱫᱚ, ᱱᱩᱠᱩ ᱫᱚ ᱟᱞᱟᱜᱽ ᱵᱚᱸᱜᱟ ᱵᱩᱨᱩ ᱠᱟᱱᱟ ᱠᱚ, ᱱᱩᱠᱩ ᱵᱚᱸᱜᱟ ᱵᱩᱨᱩ ᱫᱚᱠᱚ ᱵᱟᱝ ᱠᱟᱱᱟ᱾" ᱟᱫᱚ ᱟᱵᱚ ᱤᱭᱩᱴᱩᱵᱟᱨ ᱟᱵᱮᱱ ᱤᱧ ᱞᱟᱹᱭ ᱟᱵᱮᱱ ᱠᱟᱱᱟ ᱡᱮ ᱵᱮᱱ ᱱᱚᱣᱟ ᱠᱟᱛᱷᱟ ᱫᱤᱥᱚᱢ ᱨᱮᱱ ᱦᱚᱲ ᱦᱚᱸ ᱞᱟᱹᱭ ᱟᱠᱚ ᱵᱮᱱ, ᱥᱮ ᱟᱨᱦᱚᱸ ᱟᱛᱳ ᱨᱮᱱ ᱵᱮᱱ ᱠᱩᱞᱤ ᱠᱚᱣᱟ, ᱟᱨ ᱡᱮᱢᱚᱱ ᱞᱟᱹᱭ ᱟᱠᱚ ᱵᱮᱱ ᱡᱮ ᱵᱚᱞᱮ ᱱᱚᱜᱼᱚᱭ ᱟᱞᱮ ᱱᱚᱣᱟ ᱞᱤᱧ ᱧᱮᱞ ᱠᱮᱫᱟ, ᱱᱚᱝᱠᱟ ᱱᱚᱝᱠᱟ ᱱᱚᱰᱮᱱᱤᱡ ᱚᱠᱚᱭ ᱟᱯᱮ ᱨᱮ ᱱᱚᱰᱮᱱᱤᱡ ᱡᱮᱞᱟ ᱯᱟᱨᱜᱟᱱᱟ ᱠᱟᱱᱟᱭ, ᱟᱨ ᱱᱚᱰᱮ ᱱᱚᱣᱟ ᱵᱤᱫᱤᱱ ᱫᱷᱚᱨᱚᱢ ᱨᱮᱱ ᱦᱚᱸ ᱱᱩᱭ ᱥᱚᱫᱚᱥ ᱦᱚᱸ ᱠᱟᱱᱟᱭ, ᱟᱨ ᱵᱤᱫᱤᱱ ᱫᱷᱚᱨᱚᱢ ᱨᱮᱱ ᱱᱟᱭᱠᱮ ᱦᱚᱸ ᱠᱟᱱᱟᱭ, ᱩᱱᱤ ᱡᱚᱛᱚ ᱠᱟᱛᱷᱟᱭ ᱞᱟᱹᱭᱟᱫ ᱞᱤᱧᱟ, ᱱᱤᱝᱠᱟ ᱱᱤᱝᱠᱟ ᱠᱟᱛᱷᱟ, ᱱᱩᱠᱩ ᱱᱩᱠᱩ ᱵᱚᱸᱜᱟ ᱵᱩᱨᱩ ᱫᱚ ᱱᱩᱠᱩ ᱠᱟᱱᱟ ᱠᱚ ᱢᱮᱱᱛᱮ᱾ ᱩᱱᱠᱩ ᱫᱚ ᱵᱟᱠᱚ ᱵᱟᱲᱟᱭ ᱫᱟᱲᱮᱭᱟᱜ ᱠᱟᱱᱟ ᱡᱮ ᱵᱚᱞᱮ ᱱᱩᱠᱩ ᱵᱚᱸᱜᱟ ᱵᱩᱨᱩ ᱠᱚ ᱚᱠᱚᱭ ᱠᱟᱱᱟ ᱢᱮᱱᱛᱮ᱾ ᱦᱮᱸ, ᱟᱪᱪᱷᱟ, ᱯᱟᱨᱜᱟᱱᱟ ᱵᱟᱵᱟ, ᱱᱟᱦᱟᱜ ᱱᱚᱰᱮ ᱱᱟᱦᱟᱜ ᱤᱧ ᱠᱩᱞᱤ ᱢᱮᱭᱟ, ᱡᱟᱦᱟᱸ ᱟᱢᱮᱢ ᱞᱟᱹᱭ ᱠᱮᱫᱟ, ᱱᱚᱜᱼᱚᱭ ᱡᱚᱛᱚ ᱟᱞᱟᱜᱽ ᱟᱞᱟᱜᱽ ᱚᱱᱠᱟ ᱢᱟᱢ ᱞᱟᱹᱭ ᱤᱫᱤ ᱠᱮᱫ ᱠᱚᱣᱟ᱾ ᱦᱮᱸ᱾ ᱡᱚᱛᱚ ᱦᱚᱲ ᱠᱚ, ᱫᱤᱥᱚᱢ ᱦᱚᱲ ᱠᱚ ᱧᱮᱞ ᱠᱮᱫ ᱜᱮᱭᱟ᱾ ᱟᱫᱚ ᱱᱚᱰᱮ ᱠᱟᱛᱷᱟ ᱫᱚ ᱠᱟᱱᱟ ᱦᱟᱸᱜ, ᱡᱮᱭᱥᱮ ᱱᱚᱣᱟ ᱠᱚ ᱱᱚᱣᱟ ᱠᱚ ᱥᱤᱥᱴᱮᱢ ᱫᱚ ᱡᱟᱦᱟᱸᱢ ᱞᱟᱹᱭ ᱠᱮᱫ, ᱱᱚᱜᱼᱚᱭ ᱟᱞᱟᱜᱽ ᱟᱞᱟᱜᱽ ᱯᱮ ᱦᱟᱹᱴᱤᱧ ᱠᱟᱛᱮ ᱯᱮ ᱫᱚᱦᱚ ᱟᱠᱟᱫ ᱠᱚᱣᱟ, ᱡᱟᱦᱟᱸ ᱛᱤᱱ ᱡᱚᱠᱷᱮᱡ ᱯᱩᱡᱟᱹ ᱚᱠᱚᱭ ᱠᱚᱠᱚ ᱧᱟᱢ ᱮᱫᱟ, ᱩᱱᱠᱩ ᱠᱚ ᱡᱚᱠᱷᱮᱡ ᱡᱚᱠᱷᱮᱡ ᱨᱮᱯᱮ ᱩᱱᱠᱩ ᱯᱮ ᱟᱞᱟᱜᱽ ᱟᱞᱟᱜᱽ ᱯᱮ ᱫᱚᱦᱚ ᱟᱠᱟᱫ ᱠᱚᱣᱟ᱾ ᱟᱫᱚ ᱱᱚᱣᱟ ᱠᱚ ᱥᱤᱥᱴᱮᱢ ᱫᱚ ᱯᱟᱹᱦᱤᱞ ᱠᱷᱚᱡ ᱱᱚᱝᱠᱟ ᱜᱮ ᱢᱮᱱᱟᱜᱼᱟ ᱱᱚᱰᱮ ᱥᱮ? ᱯᱟᱹᱦᱤᱞ ᱠᱷᱚᱡ ᱫᱚ ᱵᱟᱹᱱᱩᱜᱼᱟ᱾ ᱟᱪᱪᱷᱟ᱾ ᱯᱟᱹᱦᱤᱞ ᱠᱷᱚᱡ ᱫᱚ ᱵᱟᱝ ᱛᱟᱦᱮᱸ ᱠᱟᱱᱟ᱾ ᱯᱟᱹᱦᱤᱞ ᱠᱷᱚᱡ ᱫᱚ ᱵᱟᱝ᱾ ᱡᱚᱵ ᱠᱷᱚᱡ ᱱᱚᱣᱟ ᱟᱞᱮ ᱚᱠᱟ ᱫᱚ ᱟᱞᱟᱜᱽ ᱨᱮᱞᱮ ᱯᱩᱡᱟᱹᱜ ᱞᱮ ᱮᱦᱚᱵ ᱠᱮᱫᱟ, ᱚᱠᱟ ᱫᱚ ᱱᱚᱜᱼᱚᱭ 2 ᱥᱟᱞ ᱠᱷᱚᱡ ᱵᱚᱞᱮ ᱱᱩᱠᱩ ᱵᱚᱸᱜᱟ ᱵᱩᱨᱩ ᱵᱮᱨᱮᱫ ᱠᱟᱛᱮ, ᱚᱠᱟ ᱫᱚ ᱟᱞᱮᱭᱟᱜ ᱠᱟᱛᱷᱟ ᱵᱟᱝ ᱡᱩᱨᱤᱜ ᱠᱟᱱ ᱠᱟᱨᱚᱱ ᱛᱮ, ᱟᱫᱚ ᱩᱱ ᱠᱷᱚᱡ ᱜᱮ ᱱᱩᱠᱩ ᱫᱚ ᱱᱚᱰᱮ ᱫᱚᱞᱮ ᱵᱮᱨᱮᱫ ᱠᱮᱫ ᱠᱚᱣᱟ᱾ ᱟᱪᱪᱷᱟ, ᱩᱱ ᱠᱷᱚᱡ ᱜᱮ ᱱᱚᱣᱟ ᱟᱞᱟᱜᱽ ᱟᱞᱟᱜᱽ ᱱᱚᱝᱠᱟ ᱦᱮᱸ, ᱱᱚᱰᱮ ᱫᱚ ᱟᱞᱟᱜᱽ ᱟᱞᱟᱜᱽ᱾ ᱠᱮᱫ ᱠᱚᱣᱟ᱾ ᱦᱮᱸ᱾ ᱛᱟᱠᱤ ᱵᱚᱞᱮ ᱟᱯᱮ ᱵᱚᱞᱮ ᱚᱱᱟ ᱯᱩᱡᱟᱹ ᱞᱟᱹᱜᱤᱫ ᱵᱚᱞᱮ ᱚᱸᱰᱮ ᱟᱞᱟᱜᱽ ᱟᱞᱟᱜᱽ ᱦᱚᱦᱚ ᱠᱚ ᱥᱮ ᱮᱱᱛᱮ ᱧᱩᱢ ᱵᱟᱪᱷᱟᱣ ᱞᱟᱹᱜᱤᱫ ᱟᱞᱚᱯᱮ ᱫᱤᱠᱠᱟᱹᱛᱚᱜ᱾ ᱦᱮᱸ, ᱟᱞᱚ ᱞᱮ ᱫᱤᱠᱠᱟᱹᱛᱚᱜ᱾ ᱟᱫᱚ ᱚᱱᱟ ᱞᱟᱹᱜᱤᱫ ᱛᱮ ᱵᱚᱞᱮ ᱡᱟᱦᱟᱸ ᱡᱟᱦᱟᱸ ᱯᱩᱡᱟᱹ ᱛᱷᱟᱱ ᱚᱸᱰᱮ ᱜᱮᱵᱚᱱ ᱱᱩᱠᱩ ᱵᱚᱱ ᱥᱟᱡᱟᱣ ᱠᱟᱠᱚᱣᱟ᱾ ᱦᱮᱸ᱾ ᱡᱮᱢᱚᱱ ᱱᱩᱠᱩ ᱱᱚᱰᱮ ᱫᱚ ᱱᱩᱠᱩ ᱱᱩᱠᱩ ᱱᱚᱣᱟ ᱡᱚᱠᱷᱮᱡ ᱫᱚᱠᱚ ᱧᱟᱢᱟ, ᱦᱮᱸ, ᱟᱨ ᱱᱚᱣᱟ ᱡᱚᱠᱷᱮᱡ ᱫᱚ ᱱᱟᱠᱩ ᱱᱟᱠᱩ ᱠᱚ ᱧᱟᱢᱟ᱾ ᱟᱫᱚ ᱱᱚᱜᱼᱚᱭ ᱱᱚᱣᱟ ᱞᱮᱠᱟ ᱟᱯᱮ ᱫᱚᱯᱮ ᱥᱤᱥᱴᱮᱢ ᱯᱮ ᱵᱮᱱᱟᱣ ᱟᱠᱟᱫᱟ᱾ ᱦᱳᱭ᱾ ᱟᱨ ᱡᱟᱦᱟᱱᱟᱜ ᱫᱚ ᱠᱟᱛᱷᱟ ᱫᱚ ᱵᱟᱝ ᱠᱟᱱᱟ, ᱤᱱᱟᱹᱜ ᱠᱟᱱ ᱜᱮᱭᱟ᱾ ᱦᱮᱸ, ᱟᱨ ᱱᱚᱜᱼᱚ ᱱᱚᱝᱠᱟ ᱟᱨ ᱱᱚᱜᱼᱚᱭ ᱱᱚᱣᱟ ᱡᱟᱦᱮᱨ ᱞᱮ ᱫᱟᱵ ᱞᱮᱫᱟ᱾ ᱱᱚᱜᱼᱚᱭ ᱱᱚᱣᱟ ᱡᱟᱦᱮᱨ ᱫᱟᱵ ᱞᱮᱫᱟᱞᱮ, ᱱᱚᱜᱼᱚᱭ ᱵᱟᱠᱚ ᱯᱩᱡᱟᱹ ᱦᱚᱪᱚᱣᱟᱜ ᱞᱮᱭᱟ᱾ ᱱᱚᱜᱼᱚᱭ ᱟᱨ ᱱᱚᱣᱟ ᱠᱚ ᱡᱮ ᱛᱤᱱᱟᱹᱜ ᱥᱟᱨᱡᱚᱢ ᱫᱟᱨᱮᱢ ᱧᱮᱞᱮᱫ ᱠᱟᱱ ᱠᱟᱹᱴᱤᱡᱟᱜ, ᱮᱠᱫᱚᱢ ᱯᱩᱨᱟᱹ ᱛᱷᱟᱨ ᱛᱷᱟᱨ ᱢᱮᱱᱟᱜᱼᱟ᱾ ᱤᱧ ᱜᱮ ᱱᱚᱣᱟ ᱠᱚᱫᱚᱧ ᱨᱚᱦᱚᱭ ᱟᱠᱟᱫᱼᱟ᱾ ᱟᱢ ᱜᱮᱢ ᱨᱚᱦᱚᱭ ᱟᱠᱟᱫᱼᱟ? ᱤᱧ ᱜᱤᱧ ᱨᱚᱦᱚᱭ ᱟᱠᱟᱫᱼᱟ᱾ ᱵᱚᱞᱮ ᱥᱟᱨᱡᱚᱢ ᱫᱟᱨᱮ ᱞᱟᱛᱟᱨ ᱨᱮᱜᱮ ᱵᱚᱸᱜᱟ ᱵᱩᱨᱩ ᱫᱚᱠᱚ ᱛᱟᱦᱮᱱ ᱠᱟᱱᱟ᱾ ᱟᱵᱚᱨᱮᱱ ᱵᱚᱸᱜᱟ ᱵᱩᱨᱩ ᱚᱠᱟ ᱫᱚ ᱟᱵᱚ ᱯᱨᱟᱠᱨᱤᱛᱤᱠ ᱢᱮᱱ ᱫᱟᱵᱚᱱ, ᱯᱩᱡᱟᱹ ᱦᱚᱲ ᱠᱟᱱᱟᱞᱮ, ᱥᱟᱨᱡᱚᱢ ᱫᱟᱨᱮ ᱵᱩᱴᱟᱹ ᱠᱷᱚᱡ ᱜᱮ ᱵᱚᱸᱜᱟ ᱫᱚᱠᱚ ᱟᱵᱚᱨᱮᱱ ᱫᱚᱠᱚ ᱩᱯᱟᱹᱞ ᱟᱠᱟᱱᱟ᱾ ᱟᱪᱪᱷᱟ, ᱱᱚᱰᱮ ᱯᱟᱨᱜᱟᱱᱟ ᱵᱟᱵᱟ, ᱡᱟᱦᱟᱸ ᱱᱚᱰᱮ ᱧᱮᱞᱮᱫ ᱠᱟᱱᱟ ᱢᱟᱨᱮᱭᱟᱜ ᱫᱟᱨᱮ ᱫᱚ ᱵᱟᱹᱱᱩᱜᱼᱟ, ᱟᱫᱚ ᱯᱟᱹᱦᱤᱞ ᱠᱷᱚᱡ ᱜᱮ ᱢᱟᱨᱮᱭᱟᱜ ᱫᱟᱨᱮ ᱫᱚ ᱵᱟᱹᱱᱩᱜᱼᱟ? ᱵᱟᱹᱱᱩᱜᱼᱟ᱾ ᱵᱟᱝ ᱛᱟᱦᱮᱸ ᱠᱟᱱᱟ? ᱵᱟᱝ ᱛᱟᱦᱮᱸ ᱠᱟᱱᱟ᱾ ᱟᱨ ᱚᱱᱟ ᱞᱟᱹᱜᱤᱫ ᱱᱚᱜᱼᱚᱭ ᱯᱨᱚᱭᱟᱥ ᱢᱮᱱᱟᱜᱼᱟ, ᱱᱤᱛᱚᱜ ᱱᱚᱜᱼᱚᱭ ᱯᱮ ᱫᱟᱨᱮ ᱠᱟᱫᱟ, ᱦᱮᱸ᱾ ᱱᱚᱜᱼᱚᱭ ᱦᱟᱸᱜ ᱦᱟᱨᱟᱜ ᱠᱟᱱᱟ᱾ ᱦᱟᱨᱟᱜ ᱠᱟᱱᱟ᱾ ᱦᱮᱸ, ᱟᱹᱰᱤ ᱢᱚᱡᱽ᱾ ᱟᱨ ᱱᱚᱜᱼᱚᱭ ᱱᱚᱝᱠᱟ ᱛᱟᱦᱮᱸ ᱠᱟᱱᱟ ᱱᱚᱰᱮᱱᱤᱡ ᱯᱟᱨᱜᱟᱱᱟᱣᱟᱜ ᱱᱚᱣᱟ ᱠᱟᱛᱷᱟ, ᱡᱟᱦᱟᱸ ᱫᱚ ᱱᱚᱰᱮ ᱟᱞᱟᱜᱽ ᱰᱤᱡᱟᱭᱤᱱ, ᱡᱟᱦᱟᱸ ᱡᱟᱦᱮᱨ ᱛᱷᱟᱱ ᱱᱚᱰᱮ ᱟᱭᱢᱟ ᱟᱞᱟᱜᱽ ᱟᱞᱟᱜᱽ ᱛᱷᱟᱱ ᱡᱩᱫᱟᱹ ᱡᱩᱫᱟᱹ ᱠᱚ ᱵᱷᱮᱜᱟᱨ ᱟᱠᱟᱫᱼᱟ, ᱫᱚᱦᱚ ᱟᱠᱟᱫᱟ ᱠᱚ᱾ ᱟᱨ ᱵᱚᱸᱜᱟ ᱵᱩᱨᱩ ᱫᱚ ᱡᱟᱦᱟᱸᱭ ᱞᱟᱹᱭ ᱠᱮᱫ, ᱵᱚᱸᱜᱟ ᱵᱩᱨᱩ ᱫᱚᱠᱚ ᱤᱱᱠᱩ ᱠᱟᱱ ᱜᱮᱭᱟ, ᱢᱮᱱᱠᱷᱟᱱ ᱱᱩᱠᱩ ᱡᱟᱦᱟᱸ ᱡᱟᱦᱟᱸ ᱥᱚᱢᱚᱭ ᱥᱚᱢᱚᱭ ᱨᱮ, ᱚᱠᱛᱮ ᱚᱠᱛᱮ ᱨᱮ ᱚᱠᱚᱭ ᱠᱚ ᱢᱤᱫ ᱫᱚᱢ ᱛᱮ ᱯᱩᱡᱟᱹ ᱠᱚ ᱧᱟᱢᱮᱫ ᱠᱟᱱ, ᱩᱱᱠᱩ ᱩᱱᱠᱩ ᱢᱤᱫ ᱴᱷᱮᱡ ᱠᱟᱛᱮ ᱦᱟᱹᱴᱤᱧ ᱠᱟᱛᱮ ᱠᱚ ᱫᱚᱦᱚ ᱟᱠᱟᱫ ᱠᱚᱣᱟ, ᱡᱮᱢᱚᱱ ᱡᱟᱦᱟᱸ ᱛᱤᱨᱮ ᱩᱱᱠᱩ ᱯᱩᱡᱟᱹ ᱡᱚᱠᱷᱮᱡ ᱡᱟᱦᱟᱱ ᱫᱤᱠᱠᱟᱹᱛ ᱟᱞᱚ ᱯᱟᱲᱟᱣ ᱠᱚ, ᱱᱚᱣᱟ ᱞᱟᱹᱜᱤᱫ ᱛᱮ ᱩᱱᱠᱩ ᱟᱞᱟᱜᱽ ᱟᱞᱟᱜᱽ ᱠᱚ ᱫᱚᱦᱚ ᱟᱠᱟᱫ ᱠᱚᱣᱟ᱾ ᱱᱮᱜᱼᱮ ᱱᱤᱭᱟᱹ ᱠᱟᱛᱷᱟ ᱠᱟᱱᱟ᱾ ᱟᱨ ᱱᱚᱣᱟ ᱵᱟᱠᱷᱨᱟ ᱛᱮ ᱟᱯᱮ ᱫᱤᱥᱚᱢ ᱨᱮᱱ ᱦᱚᱲ ᱠᱚ ᱚᱠᱟ ᱠᱚᱨᱮ ᱱᱚᱝᱠᱟ ᱟᱯᱮ ᱱᱚᱝᱠᱟ ᱯᱮ ᱵᱮᱱᱟᱣ ᱟᱠᱟᱫᱟ ᱥᱮ ᱯᱟᱹᱦᱤᱞᱤ ᱵᱟᱨ ᱱᱚᱝᱠᱟ ᱯᱮ ᱧᱮᱞᱮᱫ ᱠᱟᱱᱟ? ᱤᱧ ᱫᱚ ᱱᱚᱜᱼᱚᱭ ᱱᱚᱰᱮᱱᱟᱜ ᱡᱟᱦᱮᱨ ᱜᱮ ᱯᱟᱹᱦᱤᱞᱤ ᱵᱟᱨᱤᱧ ᱧᱮᱞᱮᱫ ᱠᱟᱱᱟ᱾ ᱟᱨ ᱟᱯᱮ ᱱᱚᱣᱟ ᱠᱚ ᱵᱟᱠᱷᱨᱟ ᱛᱮ ᱪᱮᱫ ᱠᱚ ᱨᱟᱭ ᱟᱯᱮᱭᱟᱜ ᱦᱩᱫᱤᱥ ᱨᱮ ᱦᱤᱡᱩᱜ ᱠᱟᱱᱟ, ᱱᱚᱝᱠᱟ ᱴᱷᱤᱠᱚᱜ ᱠᱟᱱᱟ ᱥᱮ ᱵᱟᱝ ᱵᱮᱥᱚᱜ ᱠᱟᱱᱟ? ᱱᱩᱠᱩ ᱚᱠᱟ ᱠᱚ ᱠᱟᱹᱢᱤ ᱦᱚᱨᱟ ᱠᱚ ᱮᱦᱚᱵ ᱟᱠᱟᱫ, ᱱᱚᱝᱠᱟ ᱠᱚ ᱠᱟᱹᱢᱤ ᱠᱚ ᱟᱞᱟᱜᱽ ᱟᱞᱟᱜᱽ ᱚᱱᱠᱟ ᱠᱚ ᱵᱮᱱᱟᱣ ᱟᱠᱟᱫ, ᱱᱚᱣᱟ ᱠᱚ ᱛᱤᱱᱟᱹᱜ ᱦᱟᱹᱨᱤᱡ ᱱᱟᱯᱟᱭᱚᱜ ᱠᱟᱱᱟ ᱥᱮ ᱵᱮᱥᱚᱜ ᱠᱟᱱᱟ ᱥᱮ ᱵᱟᱝ ᱵᱮᱥᱚᱜ ᱠᱟᱱᱟ, ᱱᱚᱣᱟ ᱟᱯᱮ ᱠᱚᱢᱮᱱᱴ ᱠᱟᱛᱮ ᱟᱯᱮᱭᱟᱜ ᱚᱯᱤᱱᱤᱭᱚᱱ ᱯᱮ ᱞᱟᱹᱭ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ, ᱥᱮᱭᱟᱨ ᱫᱚ ᱟᱞᱚᱯᱮ ᱦᱤᱲᱤᱧ ᱛᱟᱵᱚᱱᱟ, ᱡᱮᱢᱚᱱ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱠᱚ ᱧᱮᱞ᱾ ᱟᱨ ᱡᱟᱦᱟᱸᱭ ᱜᱮ ᱪᱮᱱᱮᱞ ᱨᱮ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱱᱚᱣᱟ ᱨᱮ ᱡᱚᱲᱟᱣ ᱛᱟᱦᱮᱱ ᱯᱮ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾